ᱥᱟᱱᱟᱢ ᱠᱚ ᱡᱚᱦᱟᱨ᱾ ᱛᱚ ᱮᱱ ᱦᱤᱞᱳᱜ ᱵᱷᱤᱰᱤᱭᱳ ᱯᱮ ᱧᱮᱞ ᱞᱮᱫ ᱛᱟᱵᱚᱱᱟ ᱢᱤᱫ ᱫᱤᱱ ᱦᱤᱞᱳᱜ, ᱡᱟᱦᱟᱸ ᱫᱚ ᱵᱮᱱᱟᱣ ᱞᱮᱫ ᱛᱟᱵᱚᱱᱟ ᱡᱮ ᱱᱚᱣᱟ ᱡᱟᱦᱟᱸ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱨᱮᱱᱟᱜ ᱡᱟᱦᱟᱸ ᱫᱚ ᱱᱟᱨᱟᱭᱚᱱᱯᱩᱨ ᱯᱨᱚᱠᱷᱚᱸᱰ ᱨᱮᱱᱟᱜ ᱱᱚᱣᱟ ᱫᱚ ᱱᱟᱭᱟᱰᱤ ᱟᱹᱛᱩ᱾ ᱟᱨ ᱱᱚᱰᱮ ᱡᱟᱦᱟᱸᱧ ᱞᱟᱹᱭ ᱞᱮᱫ ᱛᱟᱵᱚᱱᱟ ᱡᱮ ᱢᱤᱫᱴᱮᱱᱮ ᱛᱟᱦᱮᱸ ᱠᱟᱱᱟ, ᱵᱚᱸᱜᱟ ᱛᱟᱞᱟᱣ ᱠᱟᱱᱟᱭ ᱫᱩᱠᱷᱩ ᱥᱚᱨᱮᱱ, ᱩᱱᱤ ᱫᱚ ᱠᱟᱨᱟᱢ ᱜᱩᱨᱩᱭ ᱛᱟᱦᱮᱸ ᱠᱟᱱᱟ᱾ ᱵᱷᱤᱰᱤᱭᱳ ᱨᱮᱯᱮ ᱧᱮᱞ ᱞᱮᱫ ᱜᱮᱭᱟ ᱯᱮ᱾ ᱛᱚ ᱩᱱᱤᱭᱟᱜ ᱜᱮ ᱱᱚᱰᱮ ᱦᱟᱸᱜ ᱢᱩᱨᱛᱤ ᱢᱩᱴᱷᱟᱹᱱ ᱠᱚ ᱵᱮᱱᱟᱣ ᱠᱮᱫᱟ, ᱵᱮᱱᱟᱣ ᱮᱫᱟ ᱠᱚ᱾ ᱟᱨ ᱚᱱᱟᱜᱮ ᱩᱱ ᱦᱤᱞᱳᱜ ᱤᱧ ᱞᱟᱹᱭᱟᱫ ᱯᱮ ᱛᱟᱦᱮᱱᱟ ᱡᱮ ᱱᱚᱣᱟ ᱦᱟᱸᱜ ᱠᱚ ᱵᱮᱱᱟᱣ ᱯᱩᱨᱟᱹᱣ ᱞᱮᱠᱷᱟᱡ, ᱱᱚᱣᱟ ᱚᱲᱟᱜ ᱠᱚ ᱡᱩᱫᱤ ᱠᱚ ᱵᱮᱱᱟᱣ ᱯᱩᱨᱟᱹᱣ ᱞᱮᱠᱷᱟᱡ, ᱟᱨ ᱚᱱᱟ ᱥᱟᱶᱛᱮ ᱡᱟᱦᱟᱸ ᱦᱟᱸᱜ ᱩᱱᱤ ᱵᱟᱵᱚᱫ ᱛᱮᱠᱚ ᱢᱮᱱᱮᱫᱼᱟ, ᱩᱱᱤ ᱵᱟᱠᱷᱨᱟ ᱛᱮ ᱠᱟᱨᱟᱢ ᱠᱚ ᱢᱮᱱᱮᱫᱼᱟ, ᱠᱟᱨᱟᱢᱟᱭᱟ ᱠᱚ᱾ ᱛᱚ ᱚᱱᱟ ᱦᱚᱸ ᱦᱟᱸᱜ ᱰᱮᱴ ᱠᱚ ᱯᱷᱤᱠᱥ ᱞᱮᱱᱠᱷᱟᱱ, ᱴᱷᱟᱹᱣᱠᱟᱹ ᱞᱮᱱᱠᱷᱟᱱ ᱦᱟᱸᱜ ᱚᱱᱟ ᱦᱟᱸᱜ ᱤᱧ ᱞᱟᱹᱭ ᱟᱯᱮᱭᱟ᱾ ᱛᱚ ᱛᱮᱦᱮᱧ ᱚᱱᱟ ᱛᱮᱜᱮ ᱱᱚᱰᱮ ᱥᱮᱴᱮᱨ ᱦᱩᱭᱱᱟ ᱟᱨ ᱧᱮᱞ ᱦᱩᱭᱩᱜ ᱠᱟᱱᱟ, ᱧᱮᱞ ᱦᱩᱭᱱᱟ ᱡᱮ ᱱᱚᱰᱮ ᱥᱟᱱᱟᱢᱟᱜ ᱠᱟᱹᱢᱤ ᱠᱚ ᱦᱟᱸᱜ ᱯᱷᱟᱭᱱᱮᱞ ᱦᱩᱭᱱᱟ, ᱱᱟᱥᱮᱱᱟᱜ ᱵᱟᱹᱠᱤ ᱢᱮᱱᱟᱜᱼᱟ᱾ ᱟᱫᱚ ᱤᱱᱟᱹᱜ ᱫᱤᱱ ᱛᱮᱫᱚ ᱦᱟᱸᱜ ᱠᱩᱞᱟᱹᱜᱼᱟ᱾ ᱟᱨ ᱚᱱᱟ ᱥᱟᱶᱛᱮ ᱪᱮᱫ ᱠᱚ ᱥᱟᱯᱲᱟᱣ ᱨᱮᱱᱟᱜ ᱠᱟᱱ ᱛᱟᱠᱚᱣᱟ, ᱪᱮᱫ ᱠᱚ ᱱᱚᱰᱮ ᱵᱮᱵᱚᱥᱛᱷᱟᱭᱟᱠᱚ, ᱚᱱᱟ ᱠᱚᱦᱚᱸ ᱦᱟᱸᱜ, ᱚᱱᱟ ᱠᱚᱦᱚᱸ ᱥᱟᱯᱲᱟᱣ ᱨᱮ ᱢᱮᱱᱟᱜ ᱠᱚᱣᱟ᱾ ᱛᱚ ᱚᱱᱟ ᱵᱟᱵᱚᱫ ᱛᱮᱜᱮ ᱱᱚᱰᱮ ᱵᱚᱱ ᱜᱟᱞᱢᱟᱨᱟᱣᱟ᱾ ᱛᱚ ᱡᱮᱢᱚᱱ ᱦᱤᱞᱳᱜ ᱱᱩᱭ ᱫᱟᱫᱟ ᱜᱮ ᱛᱟᱦᱮᱸ ᱠᱟᱱᱟ, ᱡᱟᱦᱟᱸ ᱫᱚ ᱩᱱᱤ ᱥᱚᱨᱜᱤᱭᱚ ᱫᱩᱠᱷᱩ ᱥᱚᱨᱮᱱ ᱨᱮᱱ ᱡᱟᱦᱟᱸ ᱫᱚ ᱜᱚᱲᱚᱢ ᱛᱮᱫ ᱠᱟᱱᱟᱭ᱾ ᱛᱚ ᱩᱱᱤ ᱴᱷᱮᱱ ᱜᱮ ᱛᱮᱦᱮᱧ ᱱᱤᱛᱚᱜ ᱡᱟᱱᱠᱟᱨᱤ ᱵᱚᱱ ᱦᱟᱛᱟᱣᱟ ᱡᱮ ᱚᱱᱟ ᱡᱟᱦᱟᱸ ᱩᱱᱤ ᱵᱟᱠᱷᱨᱟ ᱛᱮ ᱠᱟᱨᱟᱢ ᱠᱟᱱᱟ, ᱚᱱᱟ ᱫᱚ ᱛᱤᱥ ᱠᱟᱱᱟ᱾ ᱛᱚ ᱢᱟᱥᱮ ᱫᱟᱫᱟ ᱞᱟᱹᱭ ᱛᱟᱵᱚᱱ ᱢᱮ᱾ ᱱᱩᱭ ᱥᱚᱨᱜᱤᱭᱚ ᱫᱩᱠᱷᱩ ᱥᱚᱨᱮᱱ ᱡᱟᱦᱟᱸᱭ ᱛᱟᱦᱮᱸ ᱠᱟᱱᱟ ᱠᱟᱹᱢᱨᱩ ᱵᱩᱨᱩ ᱠᱟᱨᱟᱢ ᱜᱩᱨᱩ, ᱩᱱᱤᱭᱟᱜ ᱠᱟᱨᱟᱢ ᱱᱚᱰᱮ ᱞᱮ ᱥᱤᱨᱡᱟᱹᱣ ᱟᱠᱟᱫᱟ 18/4 ᱥᱩᱠᱨᱵᱟᱨ ᱦᱤᱞᱳᱜ ᱵᱤᱫᱩᱜᱚᱜ ᱠᱟᱱᱟ ᱥᱚᱱᱫᱷᱟ ᱵᱮᱞᱟ᱾ 18/4 ᱵᱟ 19/4? 18 ᱠᱷᱚᱱ ᱞᱮ ᱮᱦᱚᱵ ᱟᱠᱟᱱᱟ ᱛᱚ᱾ 19 ᱠᱷᱚᱱ, 19᱾ ᱚ ᱦᱚᱸ, 19, ᱥᱚᱨᱤ, ᱥᱚᱨᱤ᱾ 19 ᱠᱷᱚᱱ, 19/4᱾ ᱦᱮᱸ, ᱛᱚ ᱟᱨ ᱢᱟᱱᱮ ᱠᱟᱨᱟᱢ ᱫᱤᱱ ᱵᱷᱳᱨ ᱜᱚᱴᱟ ᱧᱤᱫᱟᱹ ᱵᱤᱱᱛᱤ ᱦᱩᱭᱩᱜᱼᱟ᱾ ᱠᱟᱨᱟᱢ ᱟᱵᱚᱣᱟᱜ ᱡᱟᱦᱟᱸ ᱠᱟᱱᱟ ᱮᱱᱛᱮ ᱚᱨᱛᱷᱚ ᱥᱟᱥᱛᱨᱚ, ᱚᱱᱟ ᱵᱟᱠᱷᱨᱟ ᱛᱮ᱾ ᱟᱪᱪᱷᱟ, ᱢᱟᱱᱮ 19 ᱮᱯᱨᱤᱞ ᱵᱟᱝ? ᱦᱮᱸ, 19 ᱮᱯᱨᱤᱞ ᱨᱮ᱾ 19 ᱮᱯᱨᱤᱞ ᱦᱤᱞᱳᱜ, ᱩᱱ ᱦᱤᱞᱳᱜ ᱜᱮ ᱵᱤᱫᱩᱜᱚᱜᱼᱟ᱾ ᱵᱤᱫᱩᱜᱚᱜᱼᱟ, 19 ᱟᱨ ᱩᱱ ᱦᱤᱞᱳᱜ ᱵᱤᱫᱩᱜᱚᱜᱼᱟ, ᱦᱮᱸ᱾ 19 ᱮᱯᱨᱤᱞ ᱦᱤᱞᱳᱜ᱾ ᱦᱳᱭ᱾ ᱩᱱ ᱦᱤᱞᱳᱜ ᱫᱚ ᱜᱚᱴᱟ ᱧᱤᱫᱟᱹ ᱵᱤᱱᱛᱤ ᱦᱩᱭᱩᱜᱼᱟ᱾ ᱦᱮᱸ, ᱜᱚᱴᱟ ᱧᱤᱫᱟᱹ ᱵᱤᱱᱛᱤ᱾ ᱢᱟᱱᱮ ᱩᱱ ᱦᱤᱞᱳᱜ ᱫᱚ ᱟᱹᱭᱩᱵ ᱵᱮᱨ ᱵᱤᱫᱩᱜᱼᱟ᱾ ᱦᱮᱸ, ᱟᱹᱭᱩᱵ ᱵᱮᱨ ᱱᱚᱝᱠᱟ ᱥᱚᱱᱫᱷᱟ ᱢᱟᱱᱮ 6 ᱵᱟᱡᱮ ᱜᱮ᱾ ᱟᱨ ᱮᱱᱮᱡ ᱥᱮᱨᱮᱧ ᱫᱚ ᱚᱠᱟ ᱦᱤᱞᱳᱜ ᱦᱩᱭᱩᱜᱼᱟ? ᱮᱱᱮᱡ ᱥᱮᱨᱮᱧ ᱫᱚ ᱫᱚᱥᱟᱨ ᱦᱤᱞᱳᱜ, 20 ᱛᱟᱹᱨᱤᱠᱷ ᱦᱤᱞᱳᱜ᱾ 20 ᱮᱯᱨᱤᱞ᱾ ᱦᱮᱸ, 20 ᱛᱟᱹᱨᱤᱠᱷ᱾ ᱟᱪᱪᱷᱟ, ᱱᱚᱣᱟ ᱫᱚ ᱵᱟᱹᱭᱥᱟᱹᱠᱷ ᱛᱮᱫᱚ ᱛᱤᱱᱟᱹᱜ ᱤᱭᱟᱹ ᱯᱟᱲᱟᱜ ᱠᱟᱱᱟ? ᱵᱟᱹᱭᱥᱟᱹᱠᱷ ᱛᱮᱫᱚ 6 ᱯᱟᱲᱟᱜ ᱠᱟᱱᱟ᱾ 6 ᱵᱟᱹᱭᱥᱟᱹᱠᱷ᱾ 6 ᱯᱟᱲᱟᱜᱼᱟ, ᱥᱩᱠᱨᱵᱟᱨ ᱫᱤᱱ᱾ ᱦᱮᱸ, ᱥᱩᱠᱨᱵᱟᱨ ᱫᱤᱱ᱾ ᱟᱪᱪᱷᱟ, 6 ᱵᱟᱹᱭᱥᱟᱹᱠᱷ, ᱥᱩᱠᱨᱵᱟᱨ ᱫᱤᱱ᱾ ᱥᱩᱠᱨᱵᱟᱨ ᱫᱤᱱ᱾ ᱱᱚᱜᱼᱚᱭ ᱱᱤᱭᱟᱹ ᱥᱩᱠᱨᱵᱟᱨ ᱫᱤᱱ᱾ ᱦᱳᱭ, ᱦᱮᱸ, ᱱᱚᱜᱼᱚᱭ ᱥᱩᱨ ᱥᱩᱠᱨᱵᱟᱨ᱾ ᱦᱮᱸ᱾ ᱟᱪᱪᱷᱟ, ᱱᱤᱭᱟᱹ ᱥᱩᱠᱨᱵᱟᱨ ᱜᱮ ᱱᱚᱣᱟ ᱫᱚ, ᱢᱟᱱᱮ 6 ᱵᱟᱹᱭᱥᱟᱹᱠᱷ, ᱦᱮᱸ᱾ 19 ᱮᱯᱨᱤᱞ᱾ 19 ᱮᱯᱨᱤᱞ᱾ ᱦᱮᱸ, ᱩᱱ ᱦᱤᱞᱳᱜ᱾ 6 ᱨᱮ, 19 ᱨᱮ ᱵᱤᱫᱩᱜ ᱠᱟᱱᱟ, ᱦᱮᱸ᱾ 6 ᱮᱯᱨᱤᱞ ᱨᱮ᱾ ᱟᱨ ᱢᱟᱱᱮ ᱟᱹᱛᱩᱭ ᱫᱟᱵᱚᱱ 20 ᱮᱯᱨᱤᱞ 4 ᱵᱟᱡᱮ ᱚᱠᱛᱮ᱾ ᱦᱮᱸ, ᱦᱮᱸ, ᱦᱮᱸ᱾ ᱦᱮᱸ, ᱱᱤᱭᱟᱹ ᱜᱮ ᱥᱟᱯᱲᱟᱣ ᱛᱚ ᱠᱟᱛᱮ᱾ ᱡᱟᱦᱟᱸᱭ ᱠᱚ ᱡᱩᱫᱤ ᱟᱯᱮ ᱡᱩᱫᱤ ᱠᱟᱨᱟᱢ ᱵᱤᱱᱛᱤ ᱟᱸᱡᱚᱢ ᱨᱮᱱᱟᱜ ᱢᱮᱱᱟᱜ ᱛᱟᱯᱮᱭᱟ, ᱛᱚᱵᱮ 19 ᱮᱯᱨᱤᱞ ᱦᱤᱞᱳᱜ ᱜᱮ ᱦᱤᱡᱩᱜ ᱯᱮ, ᱟᱹᱭᱩᱵ ᱛᱮ ᱦᱤᱡᱩᱜ ᱯᱮ᱾ ᱟᱹᱭᱩᱵ ᱛᱮ ᱥᱮᱴᱮᱨᱚᱜ ᱦᱮᱸ, ᱟᱹᱭᱩᱵ ᱦᱤᱡᱩᱜ ᱯᱮ, ᱜᱚᱴᱟ ᱟᱹᱭᱩᱵ ᱱᱚᱰᱮ ᱠᱟᱨᱟᱢ ᱵᱤᱱᱛᱤ ᱦᱩᱭᱩᱜᱼᱟ᱾ ᱦᱮᱸ᱾ 6 ᱵᱟᱹᱭᱥᱟᱹᱠᱷ ᱦᱤᱞᱳᱜ᱾ 6 ᱵᱟᱹᱭᱥᱟᱹᱠᱷ ᱦᱤᱞᱳᱜ᱾ ᱦᱮᱸ, ᱟᱨ ᱫᱚᱥᱟᱨ ᱦᱤᱞᱳᱜ ᱫᱚ ᱚᱱᱟ ᱮᱱᱮᱡ ᱥᱮᱨᱮᱧ ᱦᱩᱭᱩᱜᱼᱟ᱾ ᱦᱮᱸ᱾ ᱫᱚᱥᱟᱨ ᱦᱤᱞᱳᱜ ᱜᱮ ᱟᱹᱰᱤ ᱡᱟᱹᱥᱛᱤ ᱦᱚᱲ ᱠᱚ ᱱᱚᱰᱮ ᱠᱚ ᱡᱟᱣᱨᱟᱜᱼᱟ᱾ ᱟᱨ ᱩᱱ ᱦᱤᱞᱳᱜ ᱜᱮ ᱡᱚᱢ ᱧᱩ ᱠᱚ ᱯᱟᱥᱮᱡ ᱦᱩᱭᱩᱜᱼᱟ᱾ ᱦᱮᱸ, ᱩᱱᱤᱭᱟᱜ ᱢᱟᱱᱮ ᱯᱨᱚᱥᱟᱫ ᱞᱮᱠᱟᱛᱮ, ᱯᱨᱚᱥᱟᱫ ᱨᱩᱯ ᱞᱮᱠᱟᱛᱮ᱾ ᱟᱪᱪᱷᱟ, ᱜᱩᱨᱩ ᱢᱮᱱᱮᱫ ᱛᱟᱦᱮᱱᱟ, ᱡᱟᱦᱟᱸ ᱨᱮᱱ ᱜᱩᱨᱩ, ᱛᱚ ᱚᱠᱟ ᱨᱮᱱ ᱜᱩᱨᱩᱭ ᱦᱤᱡᱩᱜ ᱠᱟᱱᱟ? ᱩᱱᱤ ᱫᱚ ᱜᱩᱨᱩ ᱫᱚᱭ ᱦᱤᱡᱩᱜ ᱠᱟᱱᱟ ᱴᱩᱱᱰᱤ ᱛᱷᱟᱱᱟ ᱚᱱᱛᱚᱨᱜᱚᱛ ᱯᱩᱠᱷᱩᱨᱤᱭᱟᱹ ᱵᱟᱥᱟᱦᱟ ᱟᱛᱳ ᱨᱮᱱ᱾ ᱦᱮᱸ, ᱟᱪᱪᱷᱟ, ᱵᱟᱥᱟᱦᱟ ᱯᱩᱠᱷᱩᱨᱤᱭᱟᱹ ᱨᱮᱱ ᱜᱩᱨᱩᱭ ᱦᱤᱡᱩᱜ ᱠᱟᱱᱟ᱾ ᱵᱟᱥᱟᱦᱟ ᱯᱩᱠᱷᱩᱨᱤᱭᱟᱹ ᱨᱮᱱ ᱜᱩᱨᱩᱭ ᱦᱤᱡᱩᱜ ᱠᱟᱱᱟ᱾ ᱩᱱᱤᱜᱮ ᱟᱵᱚ ᱥᱟᱱᱛᱟᱲ ᱥᱚᱢᱟᱡᱽ ᱨᱮᱭᱟᱜ ᱱᱚᱣᱟ ᱚᱨᱛᱷᱚ ᱥᱟᱥᱛᱨᱚ ᱫᱚᱭ ᱞᱟᱹᱭ ᱥᱚᱫᱚᱨ ᱟᱵᱚᱱᱟ, ᱡᱮᱢᱚᱱ ᱠᱟᱨᱟᱢ ᱦᱩᱭᱩᱜ ᱠᱟᱱᱟ, ᱚᱱᱟ ᱟᱫᱷᱟᱨ ᱛᱮ᱾ ᱟᱫᱚ ᱩᱱᱤ ᱜᱮᱞᱮ ᱮᱱ ᱦᱤᱞᱳᱜ ᱱᱟᱦᱟᱜ ᱞᱮ 19 ᱛᱟᱹᱨᱤᱠᱷ ᱦᱤᱞᱳᱜ ᱞᱮ ᱫᱟᱨᱟᱢᱮᱭᱟ᱾ ᱦᱮᱸ, ᱫᱚᱱᱮ ᱢᱚᱞᱮ ᱠᱟᱛᱮᱡ ᱟᱨ ᱱᱚᱰᱮ ᱞᱮ ᱫᱩᱲᱩᱵᱮᱭᱟ᱾ ᱟᱨ ᱚᱱᱮ ᱥᱚᱱᱫᱷᱟ ᱟᱹᱭᱩᱵ ᱨᱮ ᱩᱱᱤᱭᱟᱜ ᱪᱮᱫ ᱠᱚ ᱯᱨᱚᱵᱚᱪᱚᱱ ᱢᱮᱱᱟᱜᱼᱟ ᱱᱚᱣᱟ ᱵᱟᱠᱷᱨᱟ ᱛᱮ, ᱚᱱᱟ ᱠᱚᱵᱚᱱ ᱟᱸᱡᱚᱢᱟ᱾ ᱚᱱᱟ ᱞᱟᱹᱜᱤᱫ ᱛᱮ ᱥᱚᱵ ᱜᱮ ᱫᱚᱢᱮᱞ ᱫᱚᱢᱮᱞ ᱥᱮᱴᱮᱨᱚᱜ ᱛᱟᱵᱚᱱ ᱯᱮ ᱟᱨ ᱵᱚᱱ ᱟᱸᱡᱚᱢ ᱥᱟᱸᱜᱮᱭᱟ᱾ ᱟᱪᱪᱷᱟ, ᱢᱤᱫᱴᱮᱱ ᱟᱨᱦᱚᱸ ᱢᱤᱫᱴᱮᱱ ᱠᱩᱠᱞᱤ ᱢᱮᱱᱟᱜᱼᱟ ᱡᱮ ᱡᱟᱦᱟᱸ ᱠᱚᱨᱮ ᱫᱚ ᱡᱮᱢᱚᱱ ᱠᱟᱨᱟᱢ ᱦᱩᱭᱩᱜᱼᱟ, ᱛᱚ ᱮᱴᱟᱜ ᱠᱚᱨᱮᱱ ᱦᱚᱸ ᱚᱱᱠᱟ ᱠᱚ ᱮᱱᱮᱡ ᱥᱮᱨᱮᱧ ᱞᱟᱹᱜᱤᱫ ᱠᱚ ᱦᱤᱡᱩᱜ ᱛᱟᱦᱮᱱᱟ, ᱛᱚ ᱚᱱᱠᱟ ᱡᱟᱦᱟᱸ ᱠᱚ ᱦᱮᱡ ᱫᱟᱲᱮᱭᱟᱜᱼᱟ ᱡᱩᱫᱤ ᱮᱱᱮᱡ ᱥᱮᱨᱮᱧ, ᱦᱮᱸ, ᱚᱱᱟ ᱮᱱᱮᱡ ᱥᱮᱨᱮᱧ ᱡᱩᱫᱤ ᱥᱟᱯᱲᱟᱣ ᱢᱮᱱᱟᱜᱼᱟ? ᱦᱮᱸ, ᱦᱮᱡ ᱫᱟᱲᱮᱭᱟᱜᱼᱟ ᱠᱚ, ᱚᱱᱟ ᱞᱟᱹᱜᱤᱫ ᱛᱮ ᱠᱳᱭ ᱨᱳᱜᱽ ᱫᱚ ᱵᱟᱹᱱᱩᱜᱼᱟ᱾ ᱟᱨ ᱮᱱᱛᱮᱫ ᱚᱱᱠᱟ ᱠᱟᱱ ᱜᱮᱭᱟ᱾ ᱟᱪᱪᱷᱟ᱾ ᱮᱱᱟᱱᱤᱧ ᱧᱮᱞ ᱟᱹᱜᱩ ᱠᱟᱫᱟ ᱤᱧ ᱦᱚᱸ, ᱦᱮᱸ᱾ ᱡᱟᱦᱟᱸ ᱨᱮ ᱠᱟᱨᱟᱢ ᱢᱮᱱᱟᱭᱟ, ᱫᱮᱱ ᱵᱚᱱ ᱪᱟᱞᱟᱜ ᱟᱵᱚ, ᱟᱠᱷᱲᱟ ᱵᱚᱱ ᱤᱫᱤᱭᱟ᱾ ᱦᱮᱸ᱾ ᱟᱫᱚ ᱩᱱᱠᱩ ᱠᱚ ᱧᱟᱢᱟ, ᱦᱟᱺᱰᱤ ᱠᱚ ᱧᱟᱢᱟ, ᱠᱷᱟᱹᱡᱟᱹᱲᱤ ᱠᱚ ᱧᱟᱢᱟ᱾ ᱦᱮᱸ᱾ ᱟᱪᱪᱷᱟ, ᱟᱪᱪᱷᱟ᱾ ᱟᱨ ᱱᱚᱰᱮ ᱢᱟ ᱢᱟᱱᱮ ᱚᱱᱟ ᱱᱟᱥᱛᱟ ᱯᱨᱚᱥᱟᱫ ᱨᱮᱭᱟᱜ ᱦᱚᱸ ᱵᱮᱵᱚᱥᱛᱷᱟ ᱢᱮᱱᱟᱜ ᱟᱠᱟᱫᱟ᱾ ᱦᱮᱸ, ᱦᱮᱸ, ᱦᱮᱸ᱾ ᱛᱚᱵᱮ ᱴᱷᱤᱠ ᱜᱮᱭᱟ, ᱱᱚᱜᱼᱚ ᱱᱚᱝᱠᱟ ᱯᱮ ᱟᱸᱡᱚᱢ ᱠᱮᱫ ᱛᱟᱵᱚᱱᱟ, ᱡᱟᱦᱟᱸ 19 ᱮᱯᱨᱤᱞ ᱦᱤᱞᱳᱜ ᱱᱚᱰᱮ ᱠᱟᱨᱟᱢ ᱵᱤᱫ ᱦᱩᱭᱩᱜᱼᱟ, 19 ᱮᱯᱨᱤᱞ 6 ᱵᱟᱹᱭᱥᱟᱹᱠᱷ ᱦᱤᱞᱳᱜ᱾ ᱟᱨ ᱱᱚᱜᱼᱚᱭ ᱛᱚ ᱥᱩᱨ ᱱᱤᱭᱟᱹ ᱥᱩᱠᱨᱵᱟᱨ ᱦᱤᱞᱳᱜ᱾ ᱦᱳᱭ᱾ ᱛᱚ ᱩᱱ ᱦᱤᱞᱳᱜ ᱯᱮ ᱦᱤᱡᱩᱜ ᱛᱟᱵᱚᱱᱟ, ᱡᱟᱦᱟᱸᱭ ᱠᱚ ᱡᱩᱫᱤ ᱠᱟᱨᱟᱢ ᱵᱤᱱᱛᱤ ᱟᱸᱡᱚᱢ ᱨᱮᱱᱟᱜ ᱢᱮᱱᱟᱜᱼᱟ, ᱛᱚ ᱩᱱ ᱦᱤᱞᱳᱜ ᱯᱮ ᱦᱤᱡᱩᱜ ᱛᱟᱵᱚᱱᱟ᱾ ᱟᱨ ᱡᱟᱦᱟᱸᱭ ᱠᱚ ᱡᱩᱫᱤ ᱮᱱᱮᱡ ᱥᱮᱨᱮᱧ ᱧᱮᱞ ᱨᱮᱱᱟᱜ ᱢᱮᱱᱟᱜᱼᱟ, ᱛᱚ ᱫᱚᱥᱟᱨ ᱦᱤᱞᱳᱜ ᱯᱮ ᱦᱤᱡᱩᱜ ᱛᱟᱵᱚᱱᱟ, 7 ᱵᱟᱹᱭᱥᱟᱹᱠᱷ᱾ ᱦᱮᱸ, 7 ᱵᱟᱹᱭᱥᱟᱹᱠᱷ ᱨᱮ᱾ ᱦᱮᱸ, 20 ᱮᱯᱨᱤᱞ ᱦᱤᱞᱳᱜ, ᱩᱱ ᱦᱤᱞᱳᱜ ᱯᱮ ᱦᱤᱡᱩᱜ ᱛᱟᱵᱚᱱᱟ᱾ ᱦᱮᱸ᱾ ᱟᱨ ᱱᱚᱰᱮ ᱱᱚᱣᱟ, ᱢᱟᱱᱮ, ᱱᱚᱣᱟ ᱡᱟᱦᱟᱸ ᱫᱩᱠᱷᱩ ᱥᱚᱨᱮᱱᱟᱜ ᱡᱟᱦᱟᱸ ᱠᱟᱨᱟᱢ ᱟᱠᱷᱲᱟ ᱠᱟᱱᱟ, ᱱᱚᱣᱟ ᱯᱮ ᱥᱟᱹᱠᱷᱤ ᱥᱚᱵᱷᱟᱭ ᱛᱟᱵᱚᱱᱟ᱾ ᱦᱳᱭ᱾ ᱟᱨ ᱚᱱᱟ ᱥᱟᱶᱛᱮ ᱡᱟᱦᱟᱸᱭ ᱱᱚᱣᱟ ᱫᱟᱫᱟᱭ ᱞᱟᱹᱭ ᱠᱮᱫ ᱞᱮᱠᱟ, ᱡᱮ ᱡᱟᱦᱟᱸᱭ ᱡᱩᱫᱤ ᱟᱯᱮ ᱨᱟᱹᱥᱠᱟᱹ ᱢᱮᱱᱟᱜ ᱛᱟᱯᱮᱭᱟ, ᱡᱩᱫᱤ ᱮᱱᱮᱡ ᱥᱮᱨᱮᱧ ᱫᱚᱞ ᱟᱯᱮ ᱢᱮᱱᱟᱜ ᱯᱮᱭᱟ, ᱦᱮᱸ, ᱛᱚ ᱟᱯᱮ ᱯᱮ ᱦᱮᱡ ᱫᱟᱲᱮᱭᱟᱜᱼᱟ᱾ ᱟᱠᱷᱲᱟ ᱥᱮᱫ ᱯᱮ ᱥᱮᱴᱮᱨ ᱫᱟᱲᱮᱭᱟᱜᱼᱟ ᱮᱱᱮᱡ ᱞᱟᱹᱜᱤᱫ ᱛᱮ᱾ ᱟᱠᱷᱲᱟ ᱥᱚᱵᱷᱟ ᱞᱟᱹᱜᱤᱫ ᱟᱯᱮ ᱯᱮ ᱦᱮᱡ ᱫᱟᱲᱮᱭᱟᱜᱼᱟ᱾ ᱟᱨ ᱱᱚᱰᱮ ᱮᱱᱮᱡ ᱠᱟᱛᱮ, ᱢᱟᱱᱮ, ᱟᱯᱮ ᱯᱮ ᱩᱫᱩᱜ ᱫᱟᱲᱮᱭᱟᱜᱼᱟ, ᱟᱯᱮᱭᱟᱜ ᱮᱱᱮᱡ ᱯᱮ ᱩᱫᱩᱜ ᱫᱟᱲᱮᱭᱟᱜᱼᱟ᱾ ᱮᱱᱮᱡ ᱯᱮ ᱩᱫᱩᱜ ᱫᱟᱲᱮᱭᱟᱜᱼᱟ᱾ ᱦᱮᱸ᱾ ᱛᱚᱵᱮ ᱴᱷᱤᱠ ᱜᱮᱭᱟ, ᱱᱤᱭᱟᱹ ᱜᱮ ᱦᱩᱰᱤᱧ ᱢᱟᱨᱟᱝ ᱵᱷᱤᱰᱤᱭᱳ ᱛᱟᱦᱮᱸ ᱠᱟᱱᱟ ᱛᱮᱦᱮᱧ ᱫᱚ, ᱱᱤᱭᱟᱹ ᱜᱮ ᱟᱯᱮ ᱠᱷᱚᱵᱚᱨ ᱮᱢ ᱨᱮᱱᱟᱜ ᱛᱟᱦᱮᱸ ᱠᱟᱱᱟ, ᱪᱮᱫᱟᱜ ᱥᱮ ᱞᱟᱦᱟᱱᱟᱜ ᱵᱷᱤᱰᱤᱭᱳ ᱨᱮ ᱟᱯᱮ ᱯᱮ ᱞᱟᱹᱭ ᱠᱟᱜᱼᱟ ᱡᱮ ᱛᱤᱥ ᱦᱩᱭᱩᱜᱼᱟ᱾ ᱦᱳᱭ᱾ ᱛᱚ ᱚᱱᱟ ᱠᱩᱠᱞᱤ ᱢᱮᱱᱟᱜ ᱛᱟᱯᱮᱭᱟ ᱟᱨ ᱦᱤᱡᱩᱜ ᱨᱮᱱᱟᱜ ᱢᱟᱱᱮ ᱢᱚᱱᱮ ᱢᱮᱱᱟᱜ ᱛᱟᱯᱮᱭᱟ, ᱛᱚ ᱵᱩᱡᱷᱟᱹᱣ ᱠᱮᱜᱼᱟ ᱯᱮ ᱚᱠᱟ ᱦᱤᱞᱳᱜ ᱩᱱᱤ ᱫᱟᱫᱟᱭ ᱞᱟᱹᱭ ᱠᱮᱜᱼᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ, ᱱᱤᱭᱟᱹ ᱫᱚ ᱟᱨ ᱩᱱ ᱦᱤᱞᱳᱜ ᱦᱟᱸᱜ ᱟᱨᱦᱚᱸ ᱡᱟᱦᱟᱸᱭ ᱠᱚ ᱵᱟᱯᱮ ᱦᱮᱡ ᱫᱟᱲᱮᱭᱟᱜ ᱠᱷᱟᱡ ᱟᱨᱦᱚᱸ ᱚᱱᱠᱟ ᱜᱮ ᱵᱷᱤᱰᱤᱭᱳ ᱵᱮᱱᱟᱣ ᱦᱩᱭᱩᱜᱼᱟ, ᱵᱷᱤᱰᱤᱭᱳ ᱵᱮᱱᱟᱣ ᱠᱟᱛᱮ ᱟᱯᱮ ᱠᱚ ᱥᱚᱫᱚᱨ ᱯᱮ ᱦᱩᱭᱩᱜᱼᱟ, ᱩᱫᱩᱜ ᱟᱯᱮ ᱦᱩᱭᱩᱜᱼᱟ᱾ ᱟᱨ ᱤᱧ ᱫᱚᱧ ᱟᱥᱚᱜᱼᱟ ᱡᱮ ᱱᱚᱣᱟ ᱟᱥᱯᱟᱥ ᱨᱮᱱ ᱡᱩᱫᱤ ᱡᱟᱦᱟᱸᱭ ᱢᱮᱱᱟᱜ ᱯᱮᱭᱟ ᱛᱚ ᱱᱤᱦᱟᱹᱛ ᱜᱮ ᱱᱚᱰᱮ ᱦᱤᱡᱩᱜ ᱛᱟᱵᱚᱱ ᱯᱮ, ᱱᱚᱰᱮ ᱧᱮᱞ ᱤᱫᱤ ᱛᱟᱵᱚᱱ ᱯᱮ᱾ ᱦᱮᱸ᱾ ᱟᱨ ᱱᱚᱣᱟ ᱟᱠᱷᱲᱟ ᱥᱚᱵᱷᱟ ᱤᱫᱤ ᱛᱟᱵᱚᱱ ᱯᱮ᱾ ᱦᱳᱭ᱾ ᱟᱨ ᱮᱱᱮᱡ ᱥᱮᱨᱮᱧ ᱠᱚ ᱢᱮᱱᱟᱜ ᱯᱮ ᱠᱷᱟᱡ ᱟᱯᱮ ᱦᱚᱸ ᱦᱤᱡᱩᱜ ᱛᱟᱵᱚᱱ ᱯᱮ, ᱱᱚᱰᱮ ᱮᱱᱮᱡ ᱥᱮᱨᱮᱧ ᱛᱟᱵᱚᱱ ᱯᱮ᱾ ᱴᱷᱤᱠ ᱜᱮᱭᱟ, ᱢᱟ ᱛᱚᱵᱮ᱾ ᱦᱮᱸ᱾ ᱱᱤᱛᱟᱜ ᱵᱷᱤᱰᱤᱭᱳ ᱫᱚ ᱤᱱᱟᱹᱜ ᱜᱮ, ᱢᱟ ᱥᱟᱱᱟᱢ ᱠᱚ ᱡᱚᱦᱟᱨ᱾ ᱦᱮᱸ, ᱡᱚᱦᱟᱨ ᱜᱮ᱾